ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ᱾ ᱟᱨᱦᱚᱸ ᱛᱮᱦᱮᱧ ᱦᱚᱸ ᱢᱤᱴᱤᱝ ᱨᱮᱧ ᱦᱮᱡ ᱟᱠᱟᱱᱟᱹᱧ᱾ ᱟᱫᱚ ᱟᱨᱦᱚᱸᱧ ᱧᱟᱯᱟᱢ ᱦᱚᱪᱚᱭᱮᱫ ᱯᱮᱭᱟ ᱡᱚᱛᱚ ᱦᱚᱲ ᱴᱷᱮᱱ᱾ ᱦᱟᱭ᱾ ᱱᱩᱭ ᱫᱚ ᱢᱮᱨᱤ ᱟᱱᱴᱤ ᱠᱟᱱᱟᱭ, ᱦᱟᱭ ᱫᱟᱭ᱾ ᱚᱸᱰᱮ ᱟᱨᱦᱚᱸ ᱟᱱᱴᱤ ᱢᱮᱱᱟᱭᱟ ᱢᱤᱫᱴᱮᱱ᱾ ᱠᱟᱞᱤ ᱟᱱᱴᱤ᱾ ᱠᱟᱞᱤ ᱟᱱᱴᱤ ᱠᱟᱱᱟᱭ, ᱱᱚᱛᱮ ᱞᱚᱠᱥᱢᱤ ᱟᱱᱴᱤ᱾ ᱯᱩᱥᱯᱟ ᱟᱱᱴᱤ᱾ ᱳ, ᱯᱩᱥᱯᱟ ᱟᱱᱴᱤ᱾ ᱱᱩᱠᱩ ᱡᱚᱛᱚ ᱦᱚᱲ ᱠᱚ ᱡᱚᱢ ᱫᱟ᱾ ᱚᱱᱟ ᱡᱚᱢᱟᱜ ᱠᱚ ᱮᱢ ᱠᱟᱣᱟᱫ ᱞᱮᱭᱟ᱾ ᱩᱱᱤ ᱵᱷᱟᱭᱟ ᱪᱟᱭ ᱮ ᱟᱹᱜᱩ ᱠᱮᱫᱟ᱾ ᱚᱱᱟ ᱪᱟᱭ ᱠᱚ ᱟᱹᱜᱩ ᱠᱟᱣᱟᱫ ᱞᱮᱭᱟ᱾ ᱡᱚᱛᱚ ᱦᱚᱲ ᱠᱚ ᱦᱮᱡ ᱠᱟᱱᱟ᱾ ᱩᱱᱤ ᱚᱱᱩᱥᱟ ᱫᱤ᱾ ᱦᱮᱸ᱾ ᱦᱟᱭ ᱠᱤᱡᱤᱭᱮ, ᱦᱟᱭ ᱠᱤᱡᱤᱭᱮ ᱫᱤ᱾ ᱦᱮᱸ᱾ ᱥᱩᱱᱤᱛᱟ᱾ ᱟᱨᱦᱚᱸᱧ ᱩᱫᱩᱜ ᱟᱯᱮ ᱠᱟᱱᱟ ᱡᱚᱛᱚ ᱦᱚᱲ᱾ ᱦᱚᱸ, ᱚᱱᱛᱮ ᱨᱮ ᱢᱤᱫᱴᱮᱱ ᱡᱚ ᱧᱩᱨᱦᱟᱹᱣ ᱠᱟᱱᱟ᱾ ᱟᱱᱴᱤ ᱫᱚᱭ ᱥᱟᱯᱷᱟᱭ ᱞᱟᱹᱜᱤᱫ, ᱯᱳᱪᱷᱟ ᱞᱟᱜᱟᱭ ᱜᱮ᱾ ᱦᱮᱸ᱾ ᱚᱸᱰᱮ ᱫᱟᱨᱮ ᱠᱚ ᱧᱮᱞ ᱯᱮ᱾ ᱚᱸᱰᱮ ᱧᱩᱨᱦᱟᱹᱣ ᱠᱟᱱᱟ᱾ ᱵᱟᱫᱟᱢ ᱨᱮᱭᱟᱜ, ᱟᱞᱢᱚᱱᱰ ᱨᱮᱭᱟᱜ ᱡᱚ ᱠᱟᱱᱟ ᱱᱤᱭᱟᱹ ᱫᱚ᱾ ᱱᱚᱜᱼᱚᱭ ᱡᱚ ᱠᱟᱱᱟ ᱱᱤᱭᱟᱹ᱾ ᱪᱮᱬᱮ ᱠᱚ ᱜᱮᱨ ᱧᱩᱨᱦᱟᱹᱣ ᱠᱟᱫᱟ ᱱᱤᱭᱟᱹ ᱫᱚ᱾ ᱜᱟᱛᱮ ᱠᱚ, ᱫᱟᱞᱢᱩᱴ ᱧᱮᱞ ᱯᱮ᱾ ᱟᱨᱦᱚᱸ ᱱᱤᱭᱟᱹ ᱫᱚ ᱠᱟᱱᱟ, ᱠᱭᱟ ᱦᱮ ᱟᱱᱴᱤ ᱭᱮ? ᱜᱩᱞᱟᱵᱤ ᱜᱩᱛᱩᱞᱩ᱾ ᱜᱩᱞᱟᱵᱤ᱾ ᱜᱩᱞᱟᱵᱤ ᱜᱩᱛᱩᱞᱩ᱾ ᱜᱩᱞᱟᱵᱤ ᱜᱩᱛᱩᱞᱩ᱾ ᱥᱣᱤᱴ, ᱜᱩᱞᱟᱵᱤ ᱥᱣᱤᱴ ᱜᱮ ᱵᱚᱞᱛᱮ᱾ ᱜᱩᱞᱟᱵᱤ ᱥᱣᱤᱴᱥ ᱠᱟᱱᱟ ᱱᱤᱭᱟᱹ ᱫᱚ᱾ ᱯᱟᱛᱟ ᱵᱟᱝ ᱪᱮᱫ ᱠᱚ ᱱᱚᱛᱮ ᱧᱩᱛᱩᱢ ᱢᱮᱱᱟᱜᱼᱟ, ᱟᱵᱚ ᱥᱮᱫ ᱫᱚ ᱵᱟᱹᱱᱩᱜᱼᱟ ᱱᱤᱭᱟᱹ ᱫᱚ᱾ ᱟᱨ ᱱᱤᱭᱟᱹ ᱯᱮ ᱵᱟᱰᱟᱭ ᱜᱮ, ᱠᱮᱠ ᱠᱟᱱᱟ, ᱵᱨᱮᱰ ᱠᱮᱠ ᱠᱟᱱᱟ ᱱᱤᱭᱟᱹ ᱫᱚ᱾ ᱟᱫᱚ ᱧᱮᱞ ᱯᱮ, ᱦᱚᱸ ᱪᱟᱭ ᱠᱚ ᱮᱢ ᱠᱟᱣᱫᱤᱧᱟ ᱟᱨ ᱱᱤᱭᱟᱹ ᱠᱚᱧ ᱡᱚᱢ ᱮᱫᱟ᱾ ᱜᱟᱛᱮ ᱠᱚ ᱧᱮᱞ ᱯᱮ, ᱦᱚᱸ ᱚᱸᱰᱮ ᱥᱟᱯᱳᱴᱟ, ᱟᱭᱢᱟ ᱰᱷᱮᱨ ᱫᱟᱨᱮ ᱢᱮᱱᱟᱜᱼᱟ ᱱᱚᱸᱰᱮ ᱫᱚ᱾ ᱚᱸᱰᱮ ᱯᱩᱨᱟᱹ ᱱᱤᱭᱟᱹ ᱥᱟᱯᱳᱴᱟ ᱫᱟᱨᱮ ᱠᱟᱱ ᱜᱮᱭᱟ᱾ ᱟᱨ ᱦᱟᱱᱮ ᱚᱸᱰᱮ ᱦᱚᱸ, ᱚᱱᱟ ᱦᱚᱸ ᱥᱟᱯᱳᱴᱟ ᱫᱟᱨᱮ ᱠᱟᱱᱟ᱾ ᱦᱚᱸᱜᱼᱚᱭ ᱛᱤᱱᱟᱹᱜ ᱰᱷᱮᱨ ᱡᱚ ᱠᱟᱱᱟ, ᱠᱟᱹᱴᱤᱡ ᱜᱮᱭᱟ ᱱᱤᱭᱟᱹ ᱫᱟᱨᱮ ᱟᱨ ᱡᱚ ᱯᱮᱨᱮᱡ ᱠᱟᱱᱟ᱾ ᱦᱚᱸᱜᱼᱚᱭ ᱡᱚ ᱠᱟᱱᱟ, ᱯᱩᱨᱟᱹ ᱡᱚ ᱠᱟᱱᱟ ᱥᱟᱯᱳᱴᱟ ᱫᱟᱨᱮ᱾ ᱚᱱᱟ ᱫᱟᱨᱮ ᱧᱮᱞ ᱯᱮ, ᱛᱤᱱᱟᱹᱜ ᱰᱮᱡ ᱰᱮᱡ ᱜᱮᱭᱟ ᱟᱨ ᱡᱚ ᱠᱟᱱᱟ᱾ ᱱᱚᱜᱼᱚᱭ ᱠᱷᱩᱵ ᱰᱮᱡ ᱰᱮᱡ ᱜᱮᱭᱟ᱾ ᱰᱮᱡ ᱰᱮᱡ ᱫᱟᱨᱮ ᱨᱮ ᱟᱨ ᱡᱚ ᱠᱟᱱᱟ, ᱛᱤᱱᱟᱹᱜ ᱠᱟᱹᱴᱤᱡ ᱜᱮᱭᱟ᱾ ᱚᱸᱰᱮ᱾ ᱮᱠᱮᱱ ᱥᱟᱯᱳᱴᱟ ᱫᱟᱨᱮ ᱠᱟᱱ ᱜᱮᱭᱟ, ᱦᱟᱸᱰᱮ ᱠᱷᱚᱱ ᱦᱟᱸᱰᱮ ᱫᱷᱟᱹᱨᱤᱡ ᱮᱠᱮᱱ ᱥᱟᱯᱳᱴᱟ ᱫᱟᱨᱮ᱾ ᱧᱮᱞ ᱯᱮ, ᱯᱮᱨᱮᱡ ᱡᱚ ᱠᱟᱱᱟ᱾ ᱱᱚᱜᱼᱚᱭ ᱧᱮᱞ ᱯᱮ, ᱛᱤᱱᱟᱹᱜ ᱢᱚᱡᱽ ᱧᱮᱞᱚᱜ ᱠᱟᱱᱟ᱾ ᱱᱤᱭᱟᱹ ᱫᱚ ᱱᱚᱰᱮᱱᱟᱜ ᱪᱟᱨᱪ ᱠᱟᱱᱟ᱾ ᱪᱟᱨᱪ ᱠᱮᱢᱯᱟᱥ ᱨᱮᱜᱮ ᱢᱮᱱᱟᱜᱼᱟ ᱱᱤᱭᱟᱹ ᱠᱚ ᱫᱟᱨᱮ ᱫᱚ᱾ ᱡᱚᱛᱚ ᱞᱮᱠᱟᱱᱟᱜ ᱡᱚ ᱢᱮᱱᱟᱜᱼᱟ᱾ ᱥᱟᱯᱳᱴᱟ ᱫᱟᱨᱮ ᱢᱟ ᱯᱮᱨᱮᱡ ᱟᱠᱟᱱ, ᱠᱟᱹᱴᱤᱡ ᱠᱟᱹᱴᱤᱡ ᱨᱮᱜᱮ ᱡᱚ ᱯᱮᱨᱮᱡ ᱟᱠᱟᱱ᱾ ᱦᱟᱱᱮ ᱧᱮᱞ ᱯᱮ᱾ ᱟᱨ ᱥᱩᱱᱤᱛᱟ ᱫᱚᱭ ᱪᱟᱞᱟᱜ ᱠᱟᱱᱟ ᱩᱱᱤ ᱥᱟᱭᱠᱮᱞ ᱛᱮ᱾ ᱥᱟᱭᱠᱮᱞ ᱛᱮᱭ ᱪᱟᱞᱟᱜ ᱠᱟᱱᱟ᱾ ᱵᱟᱭ ᱪᱟᱞᱟᱜ ᱠᱟᱱᱟ ᱥᱩᱱᱤᱛᱟ ᱫᱚ᱾ ᱧᱮᱞ ᱯᱮ, ᱵᱟᱦᱨᱮ ᱠᱷᱚᱡ ᱦᱚᱸ ᱢᱚᱡᱽ ᱜᱮ ᱧᱮᱞᱚᱜ ᱠᱟᱱᱟ᱾ ᱚᱸᱰᱮ ᱤᱭᱩᱱᱟᱭᱴᱮᱰ ᱪᱟᱨᱪ ᱠᱟᱱᱟ᱾ ᱱᱚᱸᱰᱮ ᱫᱚ ᱡᱚᱛᱚ ᱞᱮᱠᱟᱱ ᱠᱚ ᱤᱥᱟᱹᱭ ᱠᱚ ᱦᱤᱡᱩᱜ ᱠᱟᱱᱟ᱾ ᱯᱩᱨᱟᱹ ᱧᱮᱞ ᱯᱮ, ᱛᱤᱱᱟᱹᱜ ᱢᱚᱡᱽ ᱧᱮᱞᱚᱜ ᱠᱟᱱᱟ᱾ ᱱᱟᱡᱟᱨᱟ ᱫᱚ ᱢᱚᱡᱽ ᱜᱮᱭᱟ, ᱪᱟᱨᱚ ᱛᱚᱨᱚᱯ ᱦᱟᱨᱟ ᱵᱷᱟᱨᱟ ᱜᱮᱭᱟ᱾ ᱱᱚᱛᱮ ᱦᱚᱸ ᱯᱩᱨᱟᱹ ᱫᱟᱨᱮ ᱠᱚ ᱢᱮᱱᱟᱜᱼᱟ᱾ ᱤᱧ ᱦᱚᱸ ᱜᱟᱛᱮ ᱠᱚ ᱱᱚᱜᱼᱚᱭ ᱡᱟᱢᱩᱱ ᱠᱚ ᱦᱟᱞᱟᱝ ᱫᱟ᱾ ᱩᱭ ᱰᱮ ᱰᱮ ᱯᱟᱹᱱᱤ ᱟᱹᱜᱩ ᱛᱚᱨᱟ ᱟᱠᱟᱫ ᱫᱤᱫᱤ᱾ ᱦᱮᱸ? ᱮᱫᱟᱠᱟ? हिंदी में। जामुन। हेलो। जामुन। డాడీ చర్చి కాడ ఉన్నా। हम लोग बोलते हैं కూద్। హలో. పాప ఇంట్లో ఉంది, నేను చర్చి కాడ ఉన్నా. కూద్ జో. ప్రార్థనకు వచ్చా. చేయిస్తాలే. మంగళవారం కదా, విజ్ఞాపన ప్రార్థన ఉంటుంది. ᱠᱩᱫ ᱡᱚ᱾ ᱧᱮᱞ ᱠᱚᱯᱮ ᱪᱮᱫ ᱞᱮᱠᱟ ᱵᱟᱦᱟ ᱠᱚ ᱞᱟᱜᱟᱣ ᱠᱟᱫᱟ᱾ ᱩᱱᱤ ᱫᱚ ᱜᱳᱞᱟᱯ ᱵᱟᱦᱟ ᱟᱨ ᱱᱩᱭ ᱫᱚ ᱢᱮᱥᱟᱞ ᱠᱟᱛᱮ ᱵᱟᱦᱟᱭ ᱞᱟᱜᱟᱣ ᱠᱟᱫᱟ᱾ ᱵᱟᱭ, ᱵᱟᱭ᱾ ᱴᱷᱤᱠ ᱦᱮ, ᱨᱳᱡ ᱫᱤᱱ ᱯᱨᱟᱨᱛᱷᱱᱟ ᱠᱚᱨᱚ᱾ ᱟᱫᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱧᱮᱞ ᱠᱮᱫ ᱛᱤᱧᱟ? ᱟᱜᱟᱨ ᱯᱮ ᱠᱩᱥᱤᱭᱟᱛᱤᱧ ᱠᱷᱟᱡ ᱫᱚ ᱞᱟᱭᱤᱠ ᱛᱤᱧ ᱯᱮ, ᱠᱚᱢᱮᱱᱴ ᱛᱤᱧ ᱯᱮ ᱟᱨ ᱥᱮᱭᱟᱨ ᱛᱤᱧ ᱯᱮ᱾ ᱦᱮᱸ ᱢᱟ ᱛᱚᱵᱮ ᱡᱚᱦᱟᱨ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾